ᱯᱷᱟᱭᱱᱟᱞᱤ ᱟᱡᱚᱣᱟᱭ ᱠᱟᱹᱱᱟᱹᱧ, ᱡᱚᱢᱮᱜᱼᱟᱭ ᱠᱚᱱᱴᱤᱱᱤᱭᱩᱥᱞᱤ, ᱪᱟᱵᱟᱭᱮᱱᱟ ᱛᱤᱧ, ᱯᱷᱤᱱᱤᱥ᱾ ᱛᱚ ᱱᱚᱰᱮ ᱯᱷᱤᱰᱤᱝ ᱮᱭᱟᱹᱧ, ᱱᱩᱠᱩ ᱡᱚᱢᱟᱜ ᱤᱧ ᱮᱢᱟ ᱟᱠᱚ ᱠᱟᱱᱟ, ᱱᱩᱠᱩ ᱡᱮᱨᱟᱯ᱾ ᱟᱨ ᱦᱟᱭᱱᱟ ᱯᱷᱤᱰᱤᱝ ᱦᱚᱸᱧ ᱠᱚᱨᱟᱣ ᱞᱮᱜᱼᱟ ᱞᱟᱥᱴ ᱴᱟᱭᱤᱢ, ᱟᱨ ᱡᱮᱨᱟᱯ ᱯᱷᱤᱰᱤᱝ ᱦᱚᱸᱧ ᱠᱚᱨᱟᱣ ᱠᱮᱜᱼᱟ᱾ ᱟᱹᱰᱤ ᱪᱚᱨᱚᱠ ᱵᱩᱡᱷᱟᱹᱜ ᱠᱟᱱᱟ᱾ ᱢᱤᱫᱴᱟᱝ ᱠᱟᱛᱷᱟ ᱢᱟ ᱟᱯᱮ ᱞᱮᱛᱟᱲ ᱜᱮᱯᱮ ᱟᱸᱡᱚᱢ ᱠᱟᱜᱼᱟ ᱠᱤ ᱟᱯᱮ ᱴᱷᱮᱱ ᱫᱚ ᱯᱩᱭᱥᱟᱹ ᱢᱮᱱᱟᱜᱼᱟ, ᱮᱱᱠᱷᱟᱱ ᱡᱚᱛᱚ ᱠᱤᱪᱷᱩ ᱯᱮ ᱠᱚᱨᱟᱣ ᱫᱟᱲᱮᱭᱟᱜᱼᱟ᱾ ᱚᱱᱠᱟᱜᱮ ᱛᱮᱦᱮᱧ ᱢᱤᱫᱴᱟᱝ ᱤᱧ ᱡᱟᱭᱜᱟᱧ ᱥᱮᱱᱚᱜ ᱠᱟᱱᱟ, ᱡᱤᱨᱟᱯ ᱥᱮᱱᱴᱟᱨ, ᱡᱟᱦᱟᱸ ᱴᱷᱮᱱ ᱫᱚ ᱡᱤᱨᱟᱯ ᱥᱟᱶ ᱟᱯᱮ ᱯᱮ ᱛᱟᱦᱮᱸ ᱫᱟᱲᱮᱭᱟᱜᱼᱟ, ᱡᱤᱨᱟᱯ ᱥᱟᱶ ᱯᱮ ᱡᱚᱢ ᱫᱟᱲᱮᱭᱟᱜᱼᱟ, ᱡᱤᱨᱟᱯ ᱥᱟᱞᱟᱜ ᱯᱮ ᱮᱱᱮᱡ ᱡᱚᱝ ᱫᱟᱲᱮᱭᱟᱜᱼᱟ᱾ ᱢᱮᱱᱠᱷᱟᱱ ᱤᱧ ᱴᱷᱮᱱ ᱢᱟ ᱩᱱᱟᱹᱜ ᱯᱩᱭᱥᱟᱹ ᱵᱟᱹᱱᱩᱜ ᱟᱹᱱᱤᱡ, ᱢᱮᱱᱠᱷᱟᱱ ᱡᱟᱦᱟᱸ ᱛᱤᱱᱟᱹᱜ ᱯᱩᱭᱥᱟᱹ ᱢᱮᱱᱟᱜᱼᱟ ᱤᱱᱟᱹᱜ ᱚᱠᱛᱚ ᱵᱟᱠᱷᱨᱟ ᱥᱮᱱ ᱠᱟᱛᱮ ᱡᱤᱨᱟᱯ ᱯᱷᱤᱰᱤᱝ ᱵᱟᱠᱷᱨᱟᱧ ᱥᱮᱱᱚᱜ ᱠᱟᱱᱟ, ᱡᱤᱨᱟᱯ ᱡᱚᱢᱟᱜ ᱤᱧ ᱟᱡᱚ ᱟᱠᱚᱣᱟ᱾ ᱛᱚ ᱟᱹᱰᱤ ᱱᱟᱯᱟᱭ ᱡᱟᱭᱜᱟ ᱢᱮᱱᱟᱜᱼᱟ ᱡᱤᱨᱟᱯ ᱥᱮᱱᱴᱟᱨ, ᱥᱮᱱ ᱠᱟᱛᱮ ᱡᱤᱨᱟᱯ ᱵᱚᱱ ᱧᱮᱞ ᱠᱚᱣᱟ ᱟᱨ ᱟᱠᱚ ᱡᱚᱢᱟᱜ ᱵᱚᱱ ᱮᱢᱟ ᱠᱚᱣᱟ᱾ ᱯᱷᱟᱭᱱᱟᱞᱤ ᱥᱤᱥᱤᱨ ᱟᱡ ᱜᱤᱫᱽᱨᱟᱹᱧ ᱧᱟᱢ ᱟᱠᱟᱫᱮᱭᱟ ᱱᱚᱰᱮ, ᱧᱮᱞᱮ ᱯᱮ, ᱦᱮᱸᱫᱮ ᱜᱮᱭᱟᱭ᱾ ᱛᱚ ᱮᱠᱪᱩᱭᱮᱞᱤ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚᱱ ᱦᱟᱸᱥᱫᱟ, ᱤᱧ ᱨᱮᱱ ᱡᱚᱴᱟᱣ ᱠᱤᱱ ᱦᱮᱡ ᱞᱮᱱᱟ ᱱᱚᱵᱱᱤᱛ ᱵᱷᱟᱭ ᱟᱨ ᱥᱤᱥᱤᱨᱟ᱾ ᱦᱚᱞᱟ ᱠᱮᱱᱤᱭᱟ ᱠᱤᱱ ᱥᱮᱴᱮᱨ ᱟᱠᱟᱱᱟ, ᱛᱚ ᱦᱚᱞᱟ ᱢᱟ ᱡᱟᱹᱥᱛᱤ ᱵᱟᱹᱧ ᱫᱟᱬᱟ ᱦᱚᱪᱚ ᱫᱟᱲᱮᱭᱟᱜ ᱠᱤᱱᱟ᱾ ᱟᱨ ᱛᱮᱦᱮᱧ ᱧᱮᱞ ᱞᱮ ᱥᱮᱱᱚᱜ ᱠᱟᱱᱟ ᱡᱮᱨᱟᱯ ᱯᱚᱭᱮᱱᱴ, ᱡᱤᱨᱟᱯ ᱥᱮᱱᱴᱟᱨ᱾ ᱡᱮᱨᱟᱯ ᱥᱮᱱᱴᱟᱨ, ᱟᱨ ᱞᱮᱛᱟᱲ ᱜᱤᱧ ᱦᱤᱲᱤᱧᱟ, ᱡᱮᱨᱟᱯ ᱥᱮᱱᱴᱟᱨ᱾ ᱟᱨ ᱚᱸᱰᱮ ᱡᱮᱨᱟᱯ ᱞᱮ ᱯᱷᱤᱰᱤᱝ ᱠᱚᱣᱟ, ᱡᱟᱦᱟᱸ ᱞᱮᱠᱟ ᱤᱧ ᱫᱚ ᱥᱮᱱ ᱟᱠᱟᱱᱟᱹᱧ ᱞᱟᱥᱴ ᱴᱟᱭᱤᱢ ᱞᱟᱭᱚᱱ, ᱴᱟᱭᱜᱟᱨ ᱤᱭᱟᱹ ᱵᱟᱠᱷᱨᱟ, ᱥᱟᱵ ᱵᱟᱠᱷᱨᱟ ᱛᱷᱟᱭᱞᱮᱱᱰ ᱨᱮ, ᱟᱨ ᱦᱟᱭᱱᱟ ᱯᱷᱤᱰᱤᱝ ᱦᱚᱸᱧ ᱠᱚᱨᱟᱣ ᱟᱠᱟᱫᱼᱟ᱾ ᱟᱨ ᱛᱮᱦᱮᱧ ᱵᱚᱱ ᱥᱮᱱᱚᱜᱼᱟ, ᱵᱤᱧ ᱠᱚᱦᱚᱸᱧ ᱪᱟᱯ ᱟᱠᱟᱫ ᱠᱚᱣᱟ᱾ ᱛᱮᱦᱮᱧ ᱫᱚ ᱡᱤᱨᱟᱯ ᱥᱮᱱᱴᱟᱨ, ᱡᱤᱨᱟᱯ ᱵᱚᱱ ᱯᱷᱤᱰ ᱠᱚᱣᱟ᱾ ᱥᱳ ᱚᱱᱟᱜᱮ ᱵᱷᱤᱰᱤᱭᱳ ᱵᱚᱱ ᱮᱦᱚᱵ ᱞᱮᱜᱮ, ᱥᱮᱱᱚᱜ ᱟᱞᱮ ᱯᱮ ᱦᱚᱲ ᱡᱟᱠᱮ᱾ ᱪᱮᱫ ᱞᱮᱠᱟ ᱮᱠᱥᱯᱤᱨᱤᱭᱮᱱᱥ ᱛᱟᱦᱮᱱ ᱠᱟᱱᱟ, ᱟᱹᱰᱤ ᱵᱷᱟᱹᱜᱤ, ᱮᱱᱰ ᱫᱷᱟᱹᱵᱤᱡ ᱧᱮᱞ ᱯᱮ, ᱟᱹᱰᱤ ᱵᱷᱟᱹᱜᱤ ᱮᱠᱥᱯᱤᱨᱤᱭᱮᱱᱥ ᱛᱟᱦᱮᱱᱟ᱾ ᱟᱨ ᱱᱩᱭ ᱜᱤᱫᱽᱨᱟᱹ ᱧᱮᱞᱮ ᱯᱮ, ᱱᱩᱭ ᱴᱷᱮᱱ ᱦᱮᱵᱮ ᱟᱠᱟᱱᱟ, ᱦᱤᱥᱥᱟ ᱢᱮ᱾ ᱳ, ᱥᱟᱨᱢᱟᱨᱟ᱾ What is your name? Asante sana. Karibu. Jambo. Jambo. ᱪᱚᱞᱚ, ᱥᱮᱱ ᱞᱮᱱ ᱜᱮᱞᱮ᱾ ᱡᱮᱨᱟᱯ ᱥᱮᱱᱴᱟᱨ ᱴᱷᱮᱱ ᱞᱮ ᱥᱮᱴᱮᱨ ᱟᱠᱟᱱᱟ᱾ ᱱᱚᱰᱮ ᱵᱳᱨᱰ ᱢᱮᱱᱟᱜᱼᱟ, ᱟᱨ ᱱᱚᱰᱮ ᱟᱹᱰᱤ ᱤᱱᱴᱟᱨᱮᱥᱴᱤᱝ, ᱪᱮᱫ ᱞᱮᱠᱟ ᱢᱚᱪᱟ ᱨᱮ ᱫᱚᱦᱚ ᱠᱟᱛᱮ, ᱢᱟᱱᱮ ᱡᱟᱦᱟᱸ ᱞᱮᱠᱟ ᱢᱚᱪᱟ ᱨᱮ ᱪᱤᱯᱥ ᱞᱮᱠᱟᱱᱟᱜ ᱠᱚ ᱮᱢᱟ, ᱢᱚᱪᱟ ᱨᱮ ᱫᱚᱦᱚ ᱠᱟᱛᱮ ᱡᱤᱨᱟᱯ ᱮ ᱦᱤᱡᱩᱜᱼᱟ, ᱟᱯᱮᱭᱟᱜ ᱢᱚᱪᱟ ᱠᱷᱚᱱᱮ ᱡᱚᱢᱟ, ᱵᱟᱝᱠᱷᱟᱱ ᱱᱚᱝᱠᱟ ᱛᱤ ᱠᱷᱚᱱ ᱦᱚᱸᱯᱮ ᱮᱢ ᱫᱟᱲᱮᱭᱟᱜᱼᱟ᱾ ᱮᱱᱠᱷᱟᱱ ᱥᱤᱥᱤᱨᱟ ᱡᱤᱧ ᱢᱮᱛᱟᱭ ᱠᱟᱱᱟ, ᱟᱢ ᱫᱚ ᱛᱮᱦᱮᱧ ᱫᱚ ᱱᱚᱰᱮ ᱢᱩ ᱨᱮ ᱫᱚᱦᱚ ᱠᱟᱛᱮ ᱮᱢᱟᱭ ᱢᱮ᱾ ᱛᱚ ᱢᱮᱱᱮ, ᱟᱡ ᱡᱟᱶᱟᱭ ᱢᱮᱱᱟ, ᱟᱡ ᱡᱟᱶᱟᱭ ᱢᱮᱱᱟ, ᱩᱱᱤ ᱫᱚ ᱵᱚᱛᱚᱨᱚᱜᱼᱟ ᱱᱟᱦᱟᱜ, ᱟᱹᱰᱤ ᱵᱚᱛᱚᱨᱚᱜ ᱜᱮᱭᱟ᱾ ᱟᱞᱮ ᱵᱟᱦᱨᱮ ᱡᱚᱠᱷᱚᱱ ᱟᱯᱷᱜᱟᱱᱤᱥᱛᱟᱱ ᱠᱚᱨᱮ ᱴᱨᱟᱵᱷᱮᱞ ᱟᱠᱟᱫᱼᱟ, ᱚᱱᱟ ᱜᱟᱱ ᱢᱟᱨᱠᱮᱴ ᱠᱚᱧ ᱤᱫᱤ ᱞᱮᱫᱮᱭᱟ, ᱯᱩᱨᱟᱹ ᱵᱚᱛᱚᱨ ᱛᱟᱭ᱾ ᱵᱟᱴ ᱛᱮᱦᱮᱧ ᱮ ᱢᱮᱱᱮᱫᱼᱟ, ᱵᱟᱝᱟ, ᱵᱟᱹᱧ ᱵᱚᱛᱚᱨᱚᱜᱼᱟ, ᱤᱧ ᱴᱷᱮᱱ ᱢᱟ ᱢᱤᱫᱴᱟᱝ ᱡᱮᱵᱽᱨᱟ ᱚᱞᱨᱮᱰᱤ, ᱤᱭᱟᱹ, ᱡᱤᱨᱟᱯ ᱢᱟ ᱚᱞᱨᱮᱰᱤ ᱢᱮᱱᱟᱭᱟ ᱩᱱᱟᱹᱜ, ᱪᱮᱫᱟᱜ ᱥᱮ ᱱᱩᱭ ᱫᱟᱫᱟ ᱦᱟᱭᱤᱴ ᱡᱟᱹᱥᱛᱤ ᱜᱮᱭᱟ ᱥᱮ᱾ ᱟᱢ ᱧᱮᱞ ᱧᱮᱞ ᱛᱤᱧ ᱯᱟᱹᱨᱠᱟᱹᱣ ᱪᱟᱵᱟ ᱟᱠᱟᱱᱟ, ᱱᱩᱠᱩ ᱡᱮᱨᱟᱯ ᱫᱚ ᱵᱟᱹᱧ ᱵᱚᱛᱚᱨ ᱟᱠᱚᱣᱟ᱾ ᱛᱚ ᱫᱮᱞᱟ ᱟᱞᱮ ᱞᱮ ᱴᱤᱠᱤᱴ ᱞᱮᱜᱮ ᱟᱨ ᱥᱮᱱᱚᱜ ᱟᱞᱮ ᱵᱷᱤᱛᱨᱤ ᱛᱮ᱾ Let's go. Ticket counter ᱢᱮᱱᱟᱜᱼᱟ, ᱦᱮᱡ ᱟᱠᱟᱱᱟᱞᱮ ᱟᱨ ᱱᱚᱰᱮ ᱛᱤ ᱟᱹᱨᱩᱵ ᱠᱟᱛᱮ ᱥᱮᱱ ᱦᱩᱭᱩᱜᱼᱟ, ᱢᱟᱱᱮ ᱛᱤ ᱛᱮᱜᱮ ᱱᱟᱦᱟᱜ ᱡᱚᱢ ᱮᱢ ᱦᱩᱭᱩᱜᱼᱟ᱾ ᱛᱚ ᱱᱚᱰᱮ ᱴᱤᱠᱤᱴ ᱯᱨᱟᱭᱤᱥ ᱫᱚᱧ ᱞᱟᱹᱭᱟ, ᱱᱚᱰᱮ ᱮᱠᱪᱩᱭᱮᱞᱤ 1500 ᱥᱤᱞᱤᱝ ᱢᱮᱱᱟᱜᱼᱟ, ᱠᱮᱱᱤᱭᱟᱱ ᱥᱤᱞᱤᱝ, ᱡᱟᱦᱟᱸ ᱫᱚ 900 ᱥᱟᱢᱛᱷᱤᱝ ᱭᱟ 800 ᱥᱟᱢᱛᱷᱤᱝ ᱦᱩᱭᱩᱜ ᱠᱟᱱᱟ᱾ ᱟᱨ ᱱᱚᱵᱱᱤᱛ ᱵᱷᱟᱭ ᱛᱟᱹᱠᱤᱱ ᱴᱤᱠᱤᱴ ᱵᱟᱠᱷᱨᱟ ᱠᱤᱱ ᱥᱮᱱ ᱟᱠᱟᱱᱟ ᱟᱨ ᱤᱧ ᱱᱚᱛᱮ ᱨᱤᱧ ᱫᱟᱬᱟ ᱵᱟᱲᱟᱭ ᱠᱟᱱᱟ, ᱟᱹᱠᱤᱱᱟᱜ ᱠᱟᱨᱰ ᱛᱮᱠᱤᱱ ᱴᱤᱠᱤᱴ, ᱤᱧ ᱦᱟᱸᱜ ᱯᱚᱭᱥᱟ ᱤᱧ ᱮᱢᱟᱭ ᱠᱟᱱᱟ᱾ ᱟᱨ ᱱᱚᱰᱮ ᱛᱤ ᱠᱚ ᱟᱹᱨᱩᱵ ᱵᱟᱲᱟ ᱠᱟᱛᱮ ᱱᱟᱦᱟᱜ ᱵᱷᱤᱛᱤᱨ ᱛᱮ ᱱᱟᱦᱟᱜ ᱵᱚᱱ ᱥᱮᱱᱚᱜᱼᱟ᱾ ᱟᱨ ᱯᱷᱟᱥᱴ ᱴᱟᱭᱤᱢ ᱱᱚᱝᱠᱟᱱ ᱠᱤᱪᱷᱩᱧ ᱮᱠᱥᱯᱤᱨᱤᱭᱮᱱᱥ ᱮᱜᱼᱟ᱾ ᱛᱚ ᱫᱮᱞᱟ ᱵᱚᱱ ᱥᱮᱱ ᱞᱮᱱ ᱜᱮᱵᱚᱱ ᱵᱷᱤᱛᱤᱨ ᱛᱮ᱾ Okay, it says do not approach the giraffes without the pellets in your hand, otherwise they'll give you a headbutt. And you're supposed to feed the giraffe like this and Oh, not no, like just like this, only two fingers. Okay, and not like this, otherwise they will, what they will do? I don't know, but they said don't do it. Yeah. ᱛᱚ ᱱᱚᱰᱮ ᱮᱠᱪᱩᱭᱮᱞᱤ ᱡᱮᱨᱟᱯ ᱠᱚᱣᱟᱜ ᱡᱚᱢᱟᱜ ᱢᱮᱱᱟᱜᱼᱟ᱾ ᱛᱚ ᱱᱚᱰᱮ ᱮᱢᱚᱜ ᱠᱟᱱᱟᱭ ᱱᱚᱣᱟ ᱴᱟᱹᱴᱤᱭᱟᱹ ᱨᱮ᱾ ᱛᱚ ᱱᱚᱣᱟ ᱜᱮ ᱱᱟᱦᱟᱜ ᱚᱸᱰᱮ ᱥᱮᱱ ᱠᱟᱛᱮ ᱯᱷᱤᱰ ᱦᱩᱭᱩᱜᱼᱟ᱾ ᱛᱚ ᱫᱮᱞᱟ ᱵᱚᱱ᱾ ᱡᱮᱨᱟᱯ ᱥᱩᱨ ᱴᱷᱮᱱ ᱦᱮᱡ ᱠᱟᱛᱮᱧ ᱥᱮᱴᱮᱨ ᱟᱠᱟᱱᱟ᱾ ᱟᱨ ᱟᱹᱰᱤ ᱯᱷᱟᱥᱴ ᱴᱟᱭᱤᱢ, ᱢᱟᱱᱮ ᱡᱮᱨᱟᱯ ᱢᱟᱧ ᱧᱮᱞ ᱞᱮᱫ ᱠᱚᱜᱮᱭᱟ, ᱵᱟᱴ ᱩᱱᱟᱹᱜ ᱥᱩᱨ ᱠᱷᱚᱱ ᱛᱤ ᱛᱮ ᱡᱚᱢᱟᱜ ᱠᱚ ᱮᱢᱟ ᱠᱚ ᱠᱟᱱᱟ, ᱞᱟᱭᱤᱠ ᱰᱨᱤᱢ᱾ ᱟᱨ ᱱᱚᱣᱟ ᱠᱚᱫᱚ ᱢᱟᱱᱮ ᱩᱱᱟᱹᱜ ᱥᱟᱹᱨᱤ ᱥᱟᱹᱨᱤ ᱞᱮᱠᱟ ᱜᱮ ᱵᱟᱹᱧ ᱯᱷᱤᱞ ᱮᱜᱼᱟ᱾ ᱢᱟᱱᱮ, ᱟᱨ ᱡᱚᱠᱷᱚᱱᱤᱧ ᱦᱮᱡ ᱮᱱᱟ, ᱞᱤᱴᱟᱨᱮᱞᱤ ᱱᱚᱰᱮ ᱟᱹᱰᱤ ᱜᱟᱱ ᱡᱤᱨᱟᱯ ᱠᱚ ᱛᱤᱸᱜᱩ ᱟᱠᱟᱱᱟ, ᱡᱟᱦᱟᱸᱭ ᱫᱚ ᱢᱟᱨᱟᱝ ᱜᱮᱭᱟ ᱠᱚ᱾ ᱡᱟᱦᱟᱸ ᱞᱮᱠᱟ ᱟᱵᱚ ᱱᱚᱨᱢᱟᱞᱤ ᱯᱟᱨᱠ ᱠᱚᱨᱮ ᱡᱤᱨᱟᱯ ᱠᱚ ᱵᱮᱱᱟᱣ ᱠᱟᱠᱚᱣᱟ ᱥᱮ, ᱥᱤᱢᱮᱱᱴ ᱨᱤᱱ, ᱤᱧ ᱫᱩᱧ ᱵᱷᱟᱹᱵᱤ ᱠᱮᱫᱟ ᱱᱩᱠᱩ ᱫᱚ ᱥᱤᱢᱮᱱᱴ ᱨᱤᱱ ᱠᱟᱱᱟ ᱠᱚ, ᱥᱟᱹᱨᱤ ᱠᱚᱫᱚ ᱠᱚ ᱵᱟᱝ ᱠᱟᱱᱟ᱾ ᱟᱯᱮ ᱧᱮᱞ ᱠᱚᱯᱮ ᱪᱮᱫ ᱞᱮᱠᱟ ᱱᱚᱛᱮ ᱨᱮ ᱡᱚᱢᱟᱜ ᱠᱚ ᱮᱢᱟ ᱠᱚ ᱠᱟᱱᱟ, ᱮᱱᱠᱷᱟᱱ ᱫᱚ ᱴᱷᱤᱠᱟᱹᱜ ᱠᱟᱱᱟ ᱡᱮ ᱱᱩᱠᱩ ᱫᱚᱠᱚ ᱵᱟᱧᱪᱟᱣ ᱟᱠᱟᱱᱟ᱾ ᱟᱨ ᱢᱟᱱᱮ ᱴᱷᱤᱠᱟᱹᱜ ᱠᱟᱱᱟ ᱱᱩᱠᱩ ᱫᱚ ᱥᱟᱹᱨᱤ ᱛᱮᱜᱮ ᱢᱮᱱᱟᱜ ᱠᱚᱣᱟ᱾ ᱢᱮᱱᱠᱷᱟᱱ ᱚᱱᱛᱮ ᱨᱮ ᱠᱤᱪᱷᱩ ᱜᱟᱱ ᱡᱤᱨᱟᱯ ᱠᱚ ᱛᱤᱸᱜᱩ ᱟᱠᱟᱱᱟ, ᱩᱱᱤ ᱧᱮᱞᱮ ᱯᱮ, ᱩᱱᱤ ᱛᱟᱨᱟ, ᱱᱩᱭ ᱢᱟ ᱴᱷᱤᱠᱟᱹᱭᱮᱫᱼᱟ ᱠᱤ ᱩᱱᱤ ᱫᱚ ᱯᱟᱨᱠ ᱨᱮ ᱵᱮᱱᱟᱣ ᱟᱠᱟᱱᱟ, ᱥᱤᱢᱮᱱᱴ ᱞᱮᱠᱟ ᱯᱩᱨᱟᱹ ᱛᱷᱤᱨ ᱛᱷᱟᱨ ᱮ ᱛᱤᱸᱜᱩ ᱟᱠᱟᱱᱟ, ᱡᱟᱦᱟᱸ ᱚᱸᱰᱮ ᱛᱤᱸᱜᱩ ᱟᱠᱟᱱᱟ ᱩᱱᱤ ᱵᱟᱞᱟ᱾ ᱟᱨ ᱱᱚᱛᱮ ᱨᱮᱦᱚᱸ ᱠᱤᱪᱷᱩ ᱜᱟᱱ ᱢᱮᱱᱟᱜ ᱠᱚᱣᱟ, ᱱᱩᱭ ᱢᱟ ᱦᱤᱞᱟᱹᱣ ᱵᱟᱲᱟ ᱧᱚᱜᱚᱜ ᱠᱟᱱ ᱜᱮᱭᱟ᱾ ᱟᱨ ᱠᱤᱪᱷᱩ ᱜᱟᱱ ᱚᱱᱛᱮ ᱨᱮ ᱢᱮᱱᱟᱜ ᱠᱚᱣᱟ, ᱩᱱᱠᱩ ᱦᱚᱸᱠᱚ ᱛᱷᱤᱨ ᱟᱠᱟᱱᱟ, ᱯᱩᱨᱟᱹ ᱛᱷᱤᱨ᱾ ᱧᱮᱞ ᱠᱚᱯᱮ, ᱩᱱᱤ ᱧᱮᱞᱮ ᱯᱮ, ᱩᱱᱤ ᱢᱟ ᱮᱱᱟᱝ ᱠᱷᱚᱱᱮ ᱛᱷᱤᱨ ᱟᱠᱟᱱᱟ᱾ ᱪᱮᱫ ᱛᱟᱭ ᱫᱩᱠ ᱢᱮᱱᱟᱜᱼᱟ, ᱩᱱᱤ ᱯᱩᱨᱟᱹ ᱛᱷᱤᱨ ᱠᱟᱛᱮ ᱢᱮᱱᱟᱭᱟ᱾ ᱴᱷᱤᱠᱟᱹ ᱜᱮ ᱵᱟᱹᱧ ᱴᱷᱤᱠᱟᱹᱭᱟ, ᱯᱟᱨᱠ ᱨᱮ ᱢᱤᱱᱟᱹᱧᱟ ᱥᱮ ᱤᱭᱟᱹ ᱨᱮ, ᱯᱟᱨᱠ ᱨᱮ ᱥᱤᱢᱮᱱᱴ ᱞᱤᱱ ᱞᱮᱠᱟ ᱴᱷᱤᱠᱟᱹᱜ ᱠᱟᱱ ᱛᱟᱠᱚᱣᱟ᱾ ᱱᱩᱠᱩ ᱡᱚᱢᱟᱜ ᱠᱚ ᱮᱢᱟ ᱠᱚ ᱠᱟᱱᱟ, ᱧᱮᱞ ᱠᱚᱯᱮ, ᱯᱩᱨᱟᱹ ᱛᱤ ᱛᱮ᱾ ᱱᱚᱰᱮ ᱯᱷᱤᱰᱤᱝ ᱮᱜ ᱟᱹᱧ, ᱱᱩᱠᱩ ᱡᱚᱢᱟᱜ ᱤᱧ ᱮᱢᱟ ᱠᱚ ᱠᱟᱱᱟ, ᱱᱩᱠᱩ ᱡᱮᱨᱟᱯ᱾ ᱟᱨ ᱦᱟᱭᱱᱟ ᱯᱷᱤᱰᱤᱝ ᱦᱚᱸᱧ ᱠᱚᱨᱟᱣ ᱞᱮᱜᱼᱟ ᱞᱟᱥᱴ ᱴᱟᱭᱤᱢ, ᱟᱨ ᱡᱮᱨᱟᱯ ᱯᱷᱤᱰᱤᱝ ᱦᱚᱸᱧ ᱠᱚᱨᱟᱣ ᱠᱮᱜᱼᱟ᱾ ᱟᱹᱰᱤ ᱪᱚᱨᱚᱠ ᱵᱩᱡᱷᱟᱹᱜ ᱠᱟᱱᱟ, ᱯᱩᱨᱟᱹ ᱠᱚᱱᱴᱤᱱᱤᱭᱩᱥᱞᱤ ᱡᱚᱢ ᱤᱫᱤᱭᱮᱜᱼᱟ᱾ ᱪᱚᱞᱚ, ᱟ, ᱟ, ᱟ ᱠᱚᱨ, ᱟ, ᱟ ᱠᱚᱨ, ᱟᱣ ᱴᱷᱤᱠ, ᱟ, ᱟ, ᱵᱚᱲᱚ ᱟ, ᱵᱚᱲᱚ ᱟ᱾ ᱛᱚ ᱯᱷᱟᱭᱱᱟᱞᱤ ᱟᱡᱚᱣᱟᱭ ᱠᱟᱹᱱᱟᱹᱧ, ᱡᱚᱢᱮᱜᱼᱟᱭ ᱠᱚᱱᱴᱤᱱᱤᱭᱩᱥᱞᱤ, ᱪᱟᱵᱟᱭᱮᱱᱟ ᱛᱤᱧ᱾ ᱯᱷᱤᱱᱤᱥ᱾ ᱡᱟ᱾ ᱱᱚᱰᱮ ᱱᱩᱭ ᱡᱟᱦᱟᱸᱭ ᱯᱮ ᱢᱮᱱᱟᱭᱟ, ᱱᱩᱭ ᱫᱚ ᱢᱟᱱᱮ ᱯᱷᱤᱢᱮᱞ ᱡᱤᱨᱟᱯ ᱠᱟᱱᱟᱭ, ᱟᱨ ᱩᱱᱤ ᱡᱟᱦᱟᱸᱭ ᱥᱮᱱᱚᱜ ᱠᱟᱱᱟ, ᱩᱱᱤ ᱫᱚ ᱢᱮᱞ ᱠᱟᱱᱟᱭ᱾ ᱢᱮᱞ ᱟᱨ ᱯᱷᱤᱢᱮᱞ ᱨᱮ ᱰᱤᱯᱷᱟᱨᱮᱱᱥ ᱫᱚ ᱪᱮᱫ ᱞᱮᱠᱟ ᱨᱮᱯᱮ ᱴᱷᱤᱠᱟᱹᱭᱟ? ᱢᱮᱞᱟᱜ ᱫᱚ ᱡᱟᱹᱥᱛᱤ ᱦᱮᱸᱫᱮ ᱠᱚ ᱧᱮᱞᱚᱜᱼᱟ ᱟᱨ ᱯᱷᱤᱢᱮᱞ ᱫᱚ ᱥᱟᱥᱟᱝ ᱫᱷᱟᱨᱟ ᱠᱚ ᱧᱮᱞᱚᱜᱼᱟ᱾ ᱱᱚᱰᱮ ᱟᱹᱰᱤ ᱜᱟᱱ ᱯᱷᱤᱢᱮᱞ ᱢᱮᱱᱟᱜ ᱠᱚᱣᱟ, ᱢᱤᱫᱴᱟᱝ ᱜᱮ ᱢᱮᱞ ᱢᱮᱱᱟᱭᱟ, ᱩᱱᱤ ᱦᱟᱱᱛᱮ ᱥᱮᱱ ᱮᱱᱟ, ᱵᱞᱮᱠ ᱜᱮᱭᱟ᱾ ᱟᱹᱰᱤ ᱜᱟᱱ ᱡᱤᱨᱟᱯ ᱯᱮ ᱧᱮᱞ ᱠᱟᱠᱚᱣᱟ, ᱱᱩᱠᱩ ᱫᱚᱠᱚ ᱰᱤᱯᱷᱟᱨᱮᱱᱴ ᱜᱮᱭᱟ᱾ ᱟᱨ ᱱᱩᱠᱩ ᱫᱚ ᱟᱹᱰᱤ ᱠᱚᱢ ᱯᱤᱥᱮᱥ ᱱᱚᱰᱮ ᱢᱮᱱᱟᱜ ᱠᱚᱣᱟ᱾ ᱟᱨ ᱡᱤᱨᱟᱯ ᱡᱟᱦᱟᱸ ᱢᱮᱱᱟᱜ ᱠᱚᱣᱟ, ᱱᱩᱠᱩ ᱡᱤᱨᱟᱯ ᱥᱟᱶ ᱚᱱᱛᱮ ᱨᱮ ᱢᱤᱫᱴᱟᱝ ᱦᱳᱴᱮᱞ ᱢᱮᱱᱟᱜᱼᱟ, ᱚᱸᱰᱮ 1000 ᱥᱟᱢᱛᱷᱤᱝ ᱰᱚᱞᱟᱨ ᱮᱢ ᱠᱟᱛᱮ ᱯᱮ ᱛᱟᱦᱮᱸ ᱫᱟᱲᱮᱭᱟᱜᱼᱟ᱾ ᱟᱨ ᱡᱤᱨᱟᱯ ᱥᱮᱱ ᱠᱟᱛᱮ ᱥᱮᱛᱟᱜ ᱵᱮᱲᱟ ᱟᱯᱮ ᱥᱟᱶ ᱵᱨᱮᱠᱯᱷᱟᱥᱴ ᱟᱠᱚ, ᱚᱱᱠᱟ ᱢᱮᱱᱟᱜᱼᱟ᱾ ᱟᱨ ᱫᱷᱚᱨᱚ ᱟᱯᱮ ᱩᱱᱟᱹᱜ ᱯᱩᱭᱥᱟᱹ ᱵᱟᱯᱮ ᱯᱮ ᱫᱟᱲᱮᱭᱟᱜᱼᱟ, ᱮᱱᱠᱷᱟᱱ ᱫᱚ ᱱᱚᱰᱮ 10 ᱰᱚᱞᱟᱨ, 12 ᱰᱚᱞᱟᱨ ᱮᱢ ᱠᱟᱛᱮ ᱱᱩᱠᱩ ᱟᱯᱮ ᱡᱚᱢᱟᱜ ᱯᱮ ᱮᱢ ᱫᱟᱲᱮᱭᱟᱠᱚᱣᱟ᱾ ᱱᱚᱰᱮ ᱠᱤᱪᱷᱩ ᱥᱚᱢᱚᱭ 1-2 ᱜᱷᱚᱱᱴᱟ, 3 ᱜᱷᱚᱱᱴᱟ ᱫᱷᱟᱹᱵᱤᱡ ᱦᱮᱡ ᱠᱟᱛᱮ ᱱᱩᱠᱩ ᱥᱟᱞᱟᱜ ᱴᱟᱭᱤᱢ ᱯᱮ ᱥᱯᱮᱱᱰ ᱫᱟᱲᱮᱭᱟᱜᱼᱟ, ᱚᱱᱠᱟ ᱢᱮᱱᱟᱜᱼᱟ᱾ ᱟᱨ ᱡᱤᱨᱟᱯ ᱨᱤᱱ ᱱᱩᱠᱩ ᱡᱤᱨᱟᱯ ᱫᱚ ᱟᱹᱰᱤ ᱠᱚᱢ ᱠᱚ ᱧᱟᱢᱚᱜᱼᱟ ᱠᱚ ᱞᱟᱹᱭᱮᱜᱼᱟ᱾ ᱟᱨ ᱱᱤᱛᱚᱝ ᱚᱱᱟ ᱠᱷᱟᱹᱛᱤᱨ ᱱᱩᱠᱩ ᱟᱹᱜᱩ ᱠᱟᱛᱮ ᱱᱚᱰᱮ ᱫᱚᱦᱚ ᱠᱟᱛᱮ ᱠᱚ ᱵᱟᱧᱪᱟᱣ ᱠᱟᱛᱮ ᱠᱚ ᱫᱚᱦᱚᱭᱮᱫ ᱠᱚᱣᱟ᱾ ᱟᱨ ᱦᱳᱴᱮᱞ ᱦᱚᱸ ᱢᱮᱱᱟᱜᱼᱟ ᱱᱚᱰᱮ, ᱩᱱᱠᱩ ᱥᱟᱶ ᱡᱤᱨᱟᱯ ᱥᱮᱱ ᱠᱟᱛᱮ ᱟᱯᱮ ᱥᱟᱶ ᱚᱸᱰᱮ ᱠᱚ ᱛᱟᱦᱮᱱᱟ, ᱟᱯᱮ ᱥᱟᱶ ᱠᱚ ᱵᱨᱮᱠᱯᱷᱟᱥᱴᱟ, ᱚᱱᱠᱟ ᱠᱤᱪᱷᱩ ᱢᱮᱱᱟᱜᱼᱟ ᱡᱤᱨᱟᱯᱟᱜ᱾ ᱵᱟᱴ ᱱᱚᱝᱠᱟ ᱜᱮ ᱛᱟᱦᱮᱸ ᱞᱮᱱᱟ ᱮᱠᱥᱯᱤᱨᱤᱭᱮᱱᱥ ᱡᱤᱨᱟᱯ ᱥᱮᱱᱴᱟᱨ ᱨᱮᱭᱟᱜ, ᱟᱨ ᱪᱮᱫ ᱤᱧ ᱞᱟᱹᱭᱟ᱾ ᱟᱵᱚ ᱛᱮᱦᱮᱧ ᱱᱩᱠᱩ ᱡᱤᱨᱟᱯ ᱵᱚᱱ ᱧᱮᱞ ᱠᱮᱫ ᱠᱚᱣᱟ, ᱟᱨ ᱱᱚᱰᱮ ᱛᱟᱭ ᱯᱷᱳᱴᱳ ᱞᱟᱜᱟᱣ ᱟᱠᱟᱱᱟ, ᱟᱨ ᱱᱚᱰᱮ ᱢᱤᱫᱴᱟᱝ ᱱᱩᱠᱩ ᱵᱷᱮᱜᱟᱨ ᱡᱤᱨᱟᱯ ᱠᱟᱱᱟ ᱠᱚ, ᱟᱨ ᱱᱚᱰᱮ ᱫᱷᱚᱨᱚ ᱯᱮ ᱧᱮᱞ ᱠᱚᱣᱟ, ᱱᱚᱰᱮ ᱵᱷᱮᱜᱟᱨ ᱡᱤᱨᱟᱯ ᱢᱮᱱᱟᱜ ᱠᱚᱣᱟ᱾ ᱛᱚ ᱚᱱᱠᱟ ᱢᱮᱱᱟᱜᱼᱟ᱾ ᱟᱞᱮ ᱚᱸᱰᱮ ᱯᱷᱤᱰᱤᱝ ᱠᱟᱛᱮ ᱞᱮ ᱦᱮᱡ ᱮᱱᱟ, ᱯᱷᱤᱰ ᱠᱮᱫ ᱠᱚᱣᱟᱞᱮ᱾ ᱟᱨ ᱱᱩᱭ ᱦᱚᱸ ᱯᱷᱤᱰ ᱠᱮᱫᱟ᱾ ᱯᱩᱭᱞᱩ ᱯᱩᱭᱞᱩ ᱢᱟ ᱵᱚᱛᱚᱨᱚᱜ ᱠᱟᱱ ᱛᱟᱦᱮᱱᱟ, ᱵᱟᱴ ᱟᱫᱷᱟ ᱜᱷᱚᱱᱴᱟ ᱯᱚᱨᱮ ᱤᱧ ᱯᱷᱟᱥᱴ ᱤᱧ ᱮᱢᱟᱫ ᱛᱮ, ᱤᱧ ᱡᱚᱛᱚᱧ ᱮᱢ ᱪᱟᱵᱟ ᱟᱫᱮ ᱯᱚᱨᱮ ᱱᱩᱭ ᱟᱹᱰᱤ ᱢᱚᱡᱟ ᱵᱩᱡᱷᱟᱹᱣ ᱠᱮᱫ ᱠᱷᱟᱱ ᱟᱡ ᱦᱚᱸ ᱮᱢᱟ ᱠᱚ ᱠᱟᱱ ᱛᱟᱦᱮᱸᱫ᱾ ᱥᱳ ᱠᱮᱥᱟ ᱛᱷᱟ ᱮᱠᱥᱯᱤᱨᱤᱭᱮᱱᱥ? वेरी नाइस, बहुत अच्छा था। हाँ, आपका? हाँ, बहुत अच्छा था, लेकिन पहले शिशिरा को थोड़ा डर लग रहा था, उसके बाद हो गया। ठीक हो गया ना? थोड़ा डर लगा। सो अभी हम लोग जा रहे हैं मार्केट यहाँ से लौट के और घर के तरफ, और क्या कर रहे हैं देखते हैं। चलो, वेट कीजिए। ᱱᱚᱰᱮ ᱟᱯᱷᱨᱤᱠᱟ ᱨᱮ ᱱᱤᱛᱚᱝ ᱦᱚᱸ ᱱᱚᱣᱟ ᱡᱟᱦᱟᱸ ᱞᱮᱠᱟ 2015-16 ᱢᱟᱲᱟᱝ ᱨᱮ ᱟᱵᱚ ᱢᱳᱵᱟᱭᱤᱞ ᱨᱤᱪᱟᱨᱡᱽ ᱵᱟᱠᱷᱨᱟ ᱠᱟᱨᱰ ᱵᱚᱱ ᱤᱭᱩᱡᱽ ᱛᱟᱦᱮᱸᱫ, ᱥᱠᱨᱮᱪ ᱠᱟᱛᱮ ᱚᱱᱟ ᱱᱚᱢᱵᱚᱨ ᱰᱟᱭᱮᱞ ᱠᱟᱛᱮ 10 ᱴᱟᱠᱟ, 20 ᱴᱟᱠᱟ ᱵᱚᱱ ᱨᱤᱪᱟᱨᱡᱽ ᱛᱟᱦᱮᱸᱫ, ᱛᱟᱨᱯᱚᱨ ᱵᱚᱱ ᱠᱚᱞ ᱛᱟᱦᱮᱸᱫ᱾ ᱵᱟᱴ ᱟᱯᱷᱨᱤᱠᱟ ᱨᱮᱫᱚ ᱱᱤᱛᱚᱝ ᱦᱚᱸ ᱱᱚᱣᱟ ᱠᱟᱨᱰ ᱢᱮᱱᱟᱜ ᱜᱮᱭᱟ, ᱱᱚᱣᱟ ᱛᱮᱜᱮ ᱦᱚᱲ ᱠᱚ ᱨᱤᱪᱟᱨᱡᱽ ᱵᱟᱲᱟᱭᱟ ᱟᱨ ᱠᱚ ᱨᱚᱯᱚᱲᱟ᱾ ᱤᱧ ᱱᱤᱛᱚᱝ ᱱᱩᱠᱤᱱ ᱵᱟᱹᱜᱤ ᱠᱟᱛᱮᱧ ᱥᱮᱱᱚᱜᱼᱟ ᱨᱩᱢ ᱛᱮ᱾ ᱟᱹᱠᱤᱱ ᱦᱚᱸ ᱱᱚᱰᱮ ᱢᱤᱫᱴᱟᱝ ᱤᱱᱰᱤᱭᱟᱱ ᱚᱲᱟᱜ ᱨᱮᱜᱮ ᱠᱤᱱ ᱛᱟᱦᱮᱱ ᱠᱟᱱᱟ, ᱦᱟᱭᱫᱨᱟᱵᱟᱫᱽ ᱨᱮ ᱛᱟᱭ ᱚᱲᱟᱜ᱾ ᱟᱨ ᱤᱧ ᱫᱚ ᱳᱰᱤᱭᱟ ᱚᱲᱟᱜ ᱨᱤᱧ ᱛᱟᱦᱮᱱ ᱠᱟᱱᱟ᱾ ᱛᱚ ᱞᱳᱠᱟᱞ ᱱᱚᱰᱮ ᱡᱟᱦᱟᱸ ᱤᱱᱰᱤᱭᱟᱱ ᱦᱮᱡ ᱠᱟᱛᱮ ᱠᱚ ᱛᱟᱦᱮᱸ ᱠᱟᱱᱟ, ᱩᱱᱠᱩᱣᱟᱜ ᱚᱲᱟᱜ ᱠᱚᱨᱮ ᱜᱮᱞᱮ ᱛᱟᱦᱮᱱ ᱠᱟᱱᱟ ᱟᱞᱮ᱾ ᱛᱚ ᱚᱱᱠᱟ ᱢᱮᱱᱟᱜᱼᱟ, ᱱᱩᱠᱤᱱ ᱵᱟᱦᱨᱮ ᱨᱮᱠᱤᱱ ᱡᱚᱢᱟ, ᱛᱚ ᱨᱮᱥᱴᱩᱨᱮᱱᱴ ᱠᱤᱱ ᱯᱟᱸᱡᱟᱭᱟ᱾ ᱟᱨ ᱚᱸᱰᱮ ᱥᱤᱴᱤ ᱨᱮ ᱱᱩᱠᱤᱱᱤᱧ ᱵᱟᱹᱜᱤᱭᱟᱠᱤᱱ ᱠᱟᱱᱟ, ᱤᱧᱤᱧ ᱥᱮᱱᱚᱜᱼᱟ᱾ ᱛᱚ ᱢᱮ ᱵᱤ ᱟᱞᱮᱭᱟᱜ ᱱᱟᱦᱟᱜ ᱱᱚᱣᱟ ᱫᱚ ᱞᱟᱥᱴ ᱢᱤᱴ ᱠᱟᱱᱟ, ᱪᱮᱫᱟᱜ ᱥᱮ ᱤᱧ ᱜᱟᱯᱟ, ᱴᱩᱢᱚᱨᱳ, कल मैं जा रहा हूँ कंपाला और ये लोग थोड़ा 10-15 दिन इधर ट्रैवल करेंगे, बट फ़ोन में कांटेक्ट रहेगा, फ़ोन ᱛᱮ ᱨᱚᱯᱚᱲ ᱟᱞᱮ ᱱᱟᱦᱟᱜ᱾ ᱛᱚ all the best, happy journey. Thank you, thank you so much. ᱛᱚ ᱪᱚᱞᱚ, ᱱᱚᱣᱟ ᱵᱷᱤᱰᱤᱭᱳ ᱱᱚᱰᱮᱧ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ, ᱡᱚᱦᱟᱨ ᱜᱮ᱾